ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱯᱟᱨᱚᱢ ᱟᱠᱟᱱᱟ ᱟᱨ ᱱᱚᱣᱟ 75 ᱥᱮᱨᱢᱟ ᱯᱩᱨᱟᱹᱣ ᱨᱮ ᱫᱤᱥᱚᱢ ᱨᱮ ᱢᱟᱱᱟᱜ ᱠᱟᱱᱟ ᱟᱡᱟᱫᱤ ᱠᱟ ᱚᱢᱨᱤᱛ ᱢᱚᱦᱳᱛᱥᱚᱵ᱾ ᱚᱱᱟ ᱥᱟᱶ ᱥᱟᱶᱛᱮ ᱯᱚᱱᱚᱛ ᱥᱚᱨᱠᱟᱨ, ᱚᱱᱟ ᱥᱟᱶ ᱥᱟᱶᱛᱮ ᱠᱮᱱᱫᱨᱚ ᱥᱚᱨᱠᱟᱨ ᱯᱟᱦᱴᱟ ᱥᱮᱫ ᱠᱷᱚᱱ ᱟᱭᱢᱟ ᱜᱟᱱ ᱯᱚᱨᱛᱚᱱ ᱠᱚᱦᱚᱸ ᱩᱰᱷᱟᱹᱣ ᱥᱟᱹᱜᱩᱱ ᱟᱠᱟᱱᱟ ᱢᱟᱹᱱᱢᱤ ᱠᱚ ᱞᱟᱹᱜᱤᱫ ᱛᱮ᱾ ᱢᱮᱱᱠᱷᱟᱱ ᱚᱱᱟ ᱯᱚᱨᱛᱚᱱ ᱠᱚ ᱱᱤᱛ ᱦᱟᱹᱵᱤᱡ ᱵᱟᱝ ᱥᱮᱴᱮᱨ ᱟᱠᱟᱱᱟ ᱟᱹᱫᱤᱢ ᱠᱚᱴᱷᱮᱱ, ᱟᱹᱫᱤᱵᱟᱹᱥᱤ ᱠᱚᱴᱷᱮᱱ᱾ ᱴᱷᱤᱠ ᱱᱚᱝᱠᱟᱱᱟᱜ ᱜᱮ ᱢᱤᱫᱴᱟᱝ ᱦᱟᱦᱟᱲᱟᱜ ᱪᱤᱛᱟᱹᱨ ᱧᱮᱞ ᱧᱟᱢ ᱟᱠᱟᱱᱟ᱾ ᱢᱮᱱᱫᱚ ᱟᱭᱢᱟ ᱫᱤᱱ ᱠᱷᱚᱱ ᱦᱚᱸ ᱫᱟᱹᱵᱤ ᱟᱹᱜᱩ ᱠᱟᱛᱮᱫ ᱨᱮᱦᱚᱸ ᱞᱟᱲᱠᱟ ᱜᱟᱛᱟᱠ ᱨᱮᱱ ᱦᱚᱲ ᱠᱚ ᱧᱩ ᱫᱟᱜ ᱨᱮᱱᱟᱜ ᱟᱱᱟᱴ ᱨᱮ ᱱᱤᱛ ᱦᱚᱸ ᱢᱮᱱᱟᱜ ᱟᱠᱟᱫ ᱠᱚᱣᱟ᱾ ᱟᱨ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱳᱰᱤᱥᱟ ᱥᱴᱮᱴ ᱢᱚᱭᱩᱨᱵᱷᱚᱸᱡᱽ ᱡᱮᱞᱟ ᱠᱚᱯᱛᱤᱯᱚᱫᱟ ᱵᱞᱚᱠ ᱨᱮᱱᱟᱜ ᱡᱟᱦᱟᱸ ᱟᱫᱚᱨᱯᱚᱲᱟ ᱨᱮ ᱢᱮᱱᱟᱜ ᱟᱠᱟᱫ ᱚᱸᱰᱮ᱾ ᱟᱨ ᱚᱱᱟ ᱵᱟᱵᱚᱛ ᱜᱮ ᱛᱮᱦᱮᱧ ᱥᱮᱛᱟᱜ 6 ᱴᱟᱲᱟᱝ ᱠᱷᱚᱱ 12 ᱴᱟᱲᱟᱝ ᱦᱟᱹᱵᱤᱡ ᱨᱮᱦᱲᱟ ᱨᱮᱠᱚ ᱛᱟᱦᱮᱸ ᱟᱠᱟᱱᱟ ᱚᱸᱰᱮ ᱨᱮᱱ ᱦᱚᱲ ᱦᱚᱯᱚᱱ ᱠᱚ, ᱞᱟᱲᱠᱟ ᱜᱟᱛᱟᱠ ᱨᱮᱱ ᱦᱚᱲ ᱠᱚ᱾ ᱱᱚᱣᱟ ᱵᱷᱟᱨᱚᱛ ᱫᱤᱥᱚᱢ ᱨᱮ ᱟᱹᱫᱤᱢ ᱠᱚ ᱩᱛᱱᱟᱹᱣ ᱵᱟᱵᱚᱛ ᱵᱷᱟᱨᱚᱛ ᱥᱚᱨᱠᱟᱨ ᱥᱮ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱟᱭᱢᱟ ᱞᱮᱠᱟᱱ ᱯᱚᱨᱛᱚᱱ ᱜᱮᱠᱚ ᱩᱰᱷᱟᱹᱣ ᱟᱠᱟᱫᱼᱟ, ᱡᱟᱦᱟᱸ ᱯᱚᱨᱛᱚᱱ ᱫᱟᱲᱮᱛᱮ ᱟᱹᱫᱤᱢ ᱠᱚ ᱞᱟᱦᱟᱱᱛᱤ ᱰᱟᱦᱟᱨ ᱥᱮ ᱩᱛᱱᱟᱹᱣ ᱰᱟᱦᱟᱨ ᱥᱮᱱ ᱠᱚ ᱩᱛᱱᱟᱹᱣ ᱫᱟᱲᱮᱭᱟᱜᱼᱟ᱾ ᱢᱮᱱᱠᱷᱟᱱ ᱱᱤᱛ ᱫᱷᱟᱹᱵᱤᱡ ᱚᱱᱠᱟ ᱞᱮᱠᱟ ᱢᱤᱫ ᱵᱟᱨ ᱟᱹᱛᱩ ᱢᱮᱱᱟᱜ ᱟᱠᱟᱫᱼᱟ, ᱡᱟᱦᱟᱸ ᱫᱚ ᱵᱷᱟᱨᱚᱛ ᱥᱚᱨᱠᱟᱨ ᱠᱷᱚᱱ ᱮᱛᱚᱦᱚᱵ ᱠᱟᱛᱮ ᱳᱰᱤᱥᱟ ᱯᱚᱱᱚᱛ ᱥᱚᱨᱠᱟᱨᱟᱜ ᱦᱚᱸ ᱯᱚᱨᱛᱚᱱ ᱨᱮᱱᱟᱜ ᱞᱟᱵᱷ ᱟᱹᱫᱤᱢ ᱠᱚᱴᱷᱮᱱ ᱵᱟᱝ ᱥᱮᱴᱮᱨ ᱟᱠᱟᱱᱟ᱾ ᱟᱨ ᱚᱱᱠᱟ ᱞᱮᱠᱟ ᱪᱤᱛᱟᱹᱨ ᱜᱮ ᱴᱨᱟᱭᱤᱵᱽ ᱴᱤᱵᱷᱤ ᱨᱮᱱᱟᱜ ᱟᱨᱥᱤ ᱨᱮ ᱡᱷᱟᱞᱠᱟᱣ ᱨᱟᱠᱟᱵ ᱮᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱚᱯᱛᱤᱯᱚᱫᱟ ᱵᱚᱱᱚᱛ ᱨᱮ ᱢᱮᱱᱟᱜ ᱟᱠᱟᱫ ᱟᱫᱚᱨᱯᱚᱫᱟ ᱟᱹᱛᱩ ᱨᱮᱱᱟᱜ ᱠᱟᱱᱟ, ᱡᱟᱦᱟᱸ ᱫᱚ ᱢᱤᱫ ᱴᱷᱚᱯ ᱫᱟᱜ ᱞᱟᱹᱜᱤᱫ ᱨᱮᱦᱲᱟ ᱨᱮ ᱥᱮᱛᱟᱜ 6 ᱴᱟᱲᱟᱝ ᱠᱷᱚᱱ ᱮᱛᱚᱦᱚᱵ ᱠᱟᱛᱮ 12 ᱴᱟᱲᱟᱝ ᱦᱟᱹᱵᱤᱡ ᱞᱟᱠᱲᱟ ᱜᱟᱛᱟᱠ ᱨᱮᱱ ᱦᱚᱲ ᱠᱚ ᱨᱮᱦᱲᱟ ᱨᱮᱠᱚ ᱛᱟᱦᱮᱸ ᱠᱟᱱᱟ᱾ ଆଦରପଦା ଗ୍ରାମବାସୀରେ ବହୁତ ଦିନ ହେଲାଣି, 6 ମାସ ଧରିକି ହେଲାଣି, ଗାଁରେ ଟ୍ୟୁବୱେଲ୍ ନାହିଁ, ନଳକୂପ ଖରାପ ହେଇଯାଇଛି। ତଥାପି ଆମର ସରପଞ୍ଚ, ଯିଏକି ଗାଁର ସବୁ କିଛି ବୁଝିବା କଥା, ସେ କିଛି ବୁଝୁନାହାନ୍ତି। ଆମେ ବହୁତ ଥର ଦାବି ଉପସ୍ଥାପନ କରିଛୁ, ଏମିତିକି ଦରଖାସ୍ତ ଦେଇଛୁ, ତଥାପି ବି ସେ ନିଜ କର୍ତ୍ତବ୍ୟରୁ ଓହରି ଯାଇକି ସେ ଗ୍ରାମବାସୀଙ୍କୁ କିଛି କୌଣସି ମାନେ ଟ୍ୟୁବୱେଲ୍ର ମାନେ ମରାମତି ପାଇଁ କିଛି କୌଣସି ପଦକ୍ଷେପ ନେଇନାହାନ୍ତି, ଯାହାଫଳରେ କି ଆଜି ଆଦରପଦାର ଗ୍ରାମବାସୀମାନେ ବାଧ୍ୟ ହେଇଛନ୍ତି ରାଜରାସ୍ତାକୁ ମାନେ ରାସ୍ତା ରୋକ କରିବା ପାଇଁ। ଆଦରପଦା ଗ୍ରାମରେ ଦୁଇଟା ୱାର୍ଡ ଅଛି, ବହୁତ ସମସ୍ୟାର ସମ୍ମୁଖୀନ ହେଉଛନ୍ତି। ଏମିତିକି ପିଇବା ପାଣି, ଗାଧେଇବା ପାଣି ବି କୋଉଠି ନାହିଁ, ନଳକୂଅର କିଛି ନାହିଁ, କୂଅ ନାହିଁ, ନଳକୂଅ ନାହିଁ। ଯୋଉଠି ପାରି ସେଠିକାର ପାଣି ପିଉଛନ୍ତି, ଯାହାଫଳରେ କି ମାନେ ରୋଗରେ ବହୁତ ପୀଡ଼ିତ ହେଉଛନ୍ତି। ବିଡିଓଙ୍କୁ ଉପସ୍ଥାପନ କରିଛୁ ଆମ ଦାବି, କିନ୍ତୁ ତଥାପି କିଛି ଆମର ଦାବି ଶୁଣି ନାହାନ୍ତି, ଯାହାଫଳରେ କି ଆଦରପଦାର ଗ୍ରାମବାସୀମାନେ ବାଧ୍ୟ ହୋଇଛନ୍ତି ଏଇ ରାଜରାସ୍ତାକୁ ଓହ୍ଲାଇବା ପାଇଁ। ଯଦି ଆଜି ତୁରନ୍ତ ଆମର ନଳକୂପ, ଆମର ଦାବି ଆମେ ଉପସ୍ଥାପନ କରୁଛୁ, ଯଦି କୌଣସି ପଦକ୍ଷେପ ନ ନିଆଯାଏ, ଆମେ ଏଇ ରାଜରାସ୍ତାରେ ରହିଥିବୁ। ଯେପର୍ଯ୍ୟନ୍ତ ଆମର ତୁରନ୍ତ ଆମର ମରାମତି ହେଇନାହିଁ ଏଇ ନଳକୂପ, ସେ ପର୍ଯ୍ୟନ୍ତ ଏଇଠି ରହିବୁ, ଯାହା ହଉଛି ହଉ। ᱵᱟᱰᱟᱭ ᱠᱟᱱᱟ ᱵᱟᱝᱢᱟ ᱱᱚᱣᱟ ᱧᱩ ᱫᱟᱜ ᱟᱱᱟᱴ ᱠᱷᱟᱹᱛᱤᱨ ᱥᱚᱨᱯᱚᱧᱪ ᱠᱷᱚᱱ ᱮᱛᱚᱦᱚᱵ ᱠᱟᱛᱮ ᱛᱷᱚᱱᱚᱛ ᱨᱤᱱ ᱵᱤᱰᱤᱳ ᱦᱚᱸ ᱟᱠᱚᱣᱟᱜ ᱫᱟᱹᱵᱤ ᱥᱟᱠᱟᱢ ᱠᱚ ᱪᱟᱞ ᱟᱫᱮ ᱛᱟᱦᱮᱸ ᱠᱟᱱᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱢᱮᱱᱫᱚ ᱞᱟᱠᱲᱟ ᱜᱟᱛᱟᱠ ᱨᱤᱱ ᱦᱚᱲ ᱠᱚᱣᱟᱜ ᱧᱩ ᱫᱟᱜ ᱨᱮᱱᱟᱜ ᱟᱱᱟᱴ ᱮᱴᱠᱮᱴᱚᱬᱮ ᱥᱚᱞᱦᱮ ᱵᱟᱵᱚᱫ ᱥᱚᱨᱠᱟᱨ ᱯᱟᱦᱴᱟ ᱥᱮᱱ ᱠᱷᱚᱱ ᱯᱟᱹᱭᱲᱤ ᱵᱟᱝ ᱞᱟᱦᱟ ᱞᱮᱱᱟ, ᱡᱟᱦᱟᱸ ᱠᱷᱟᱹᱛᱤᱨ ᱛᱮᱦᱮᱧ ᱞᱟᱠᱲᱟ ᱜᱟᱛᱟᱠ ᱨᱤᱱ ᱦᱚᱲ ᱠᱚᱣᱟᱜ ᱟᱹᱭᱩᱨ ᱥᱩᱛᱩᱜ ᱛᱮ ᱛᱮᱦᱮᱧ ᱱᱚᱝᱠᱟ ᱞᱮᱠᱟᱱ ᱨᱮᱦᱲᱟ ᱠᱟᱹᱢᱤ ᱦᱚᱨᱟ ᱛᱮᱠᱚ ᱵᱚᱲᱦᱮ ᱟᱠᱟᱱᱟ᱾ ᱵᱟᱰᱟᱭ ᱠᱟᱱᱟ ᱵᱟᱝᱢᱟ ᱚᱱᱟ ᱜᱷᱚᱴᱚᱱ ᱟᱸᱡᱚᱢ ᱠᱟᱛᱮ ᱵᱤᱰᱤᱳ ᱠᱷᱚᱱ ᱮᱛᱚᱦᱚᱵ ᱠᱟᱛᱮ ᱥᱚᱨᱯᱚᱧᱪ ᱠᱤᱱ ᱚᱱᱟ ᱜᱷᱚᱴᱚᱱ ᱴᱷᱟᱶ ᱨᱮ ᱥᱚᱦᱚᱨ ᱥᱮᱴᱮᱨ ᱠᱟᱛᱮ ᱟᱸᱥ ᱠᱤᱱ ᱮᱢᱟᱫ ᱠᱚᱣᱟ ᱵᱟᱝᱢᱟ ᱟᱹᱰᱤ ᱩᱥᱟᱹᱨᱟ ᱜᱮ ᱟᱠᱚᱣᱟᱜ ᱧᱩ ᱫᱟᱜ ᱟᱱᱟᱴ ᱨᱮᱱᱟᱜ ᱮᱴᱠᱮᱴᱚᱬᱮ ᱥᱚᱞᱦᱮᱜᱼᱟ ᱢᱮᱱᱛᱮ᱾ ᱚᱱᱟ ᱠᱷᱟᱹᱛᱤᱨ ᱜᱮ ᱞᱟᱲᱠᱟ ᱜᱟᱛᱟᱠ ᱨᱤᱱ ᱦᱚᱲ ᱠᱚ ᱟᱠᱚᱣᱟᱜ ᱨᱮᱦᱲᱟ ᱠᱟᱹᱢᱤ ᱦᱚᱨᱟ ᱫᱚᱠᱚ ᱢᱩᱪᱟᱹᱫ ᱠᱮᱜᱼᱟ᱾ ᱢᱚᱭᱩᱨᱵᱷᱚᱸᱡᱽ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱵᱟᱝᱞᱟ ᱵᱚᱱᱫ ᱨᱮᱭᱟᱜ ᱠᱟᱛᱷᱟ ᱠᱚ ᱪᱷᱟᱹᱴᱭᱟᱹᱨ ᱟᱠᱟᱫᱟ United Forum of All Adivasi Organization ᱯᱟᱦᱴᱟ ᱥᱮᱫ ᱠᱷᱚᱱ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱡᱟᱹᱨᱩᱢ ᱢᱟᱦᱟ ᱦᱤᱞᱳᱜ ᱵᱟᱸᱠᱩᱲᱟ ᱯᱟᱴᱯᱳᱨᱴ ᱯᱞᱮᱭᱟᱨᱥ ᱠᱚᱨᱱᱟᱨ ᱨᱮ ᱥᱟᱝᱵᱟᱫᱤᱠ ᱥᱚᱢᱢᱮᱞᱚᱱ ᱠᱟᱛᱮ ᱫᱤᱥᱚᱢ ᱦᱚᱲ ᱠᱚ ᱵᱟᱰᱟᱭ ᱦᱚᱪᱚ ᱟᱠᱟᱫ ᱠᱚᱣᱟ ᱱᱚᱣᱟ ᱠᱟᱛᱷᱟ᱾ ᱟᱨ ᱱᱚᱣᱟ ᱠᱟᱛᱷᱟ ᱦᱚᱸᱠᱚ ᱞᱟᱹᱭ ᱛᱚᱨᱟᱣ ᱟᱠᱟᱫᱟ ᱡᱮ ᱚᱱᱟ 8 ᱡᱩᱱ 2023 ᱛᱟᱹᱨᱤᱠᱷ ᱦᱤᱞᱳᱜ ᱫᱚ ᱚᱱᱟ ᱵᱚᱱᱫ ᱨᱮ ᱠᱷᱟᱹᱞᱤ ᱮᱢᱟᱨᱡᱮᱱᱥᱤ ᱡᱟᱦᱟᱸ ᱜᱟᱹᱰᱤ ᱠᱟᱱᱟ, ᱚᱱᱟ ᱥᱟᱶ ᱥᱟᱶᱛᱮ ᱡᱟᱦᱟᱸ ᱛᱚᱣᱟ ᱜᱟᱹᱰᱤ ᱠᱟᱱᱟ ᱟᱨ ᱡᱟᱦᱟᱸ ᱨᱮᱞ ᱜᱟᱹᱰᱤ, ᱱᱚᱣᱟ ᱠᱚᱜᱮ ᱪᱷᱟᱹᱲ ᱠᱚ ᱧᱟᱢᱟ᱾ ᱫᱟᱨᱟᱭ ᱠᱟᱱ 8 ᱡᱩᱱ 2023 ᱦᱤᱞᱳᱜ ᱵᱟᱝᱞᱟ ᱵᱚᱱᱫ ᱨᱮᱭᱟᱜ ᱠᱟᱛᱷᱟ ᱠᱚ ᱪᱷᱟᱹᱴᱭᱟᱹᱨ ᱟᱠᱟᱫᱟ ᱟᱹᱫᱤᱵᱟᱹᱥᱤ ᱥᱚᱝᱜᱚᱴᱷᱚᱱ ᱨᱮᱱ ᱟᱹᱜᱩᱣᱟᱹᱱ ᱠᱚ᱾ ᱯᱚᱥᱪᱤᱢ ᱵᱟᱝᱞᱟ ᱨᱮᱭᱟᱜ ᱟᱹᱰᱤ ᱜᱚᱴᱟᱝ ᱥᱚᱝᱜᱚᱴᱷᱚᱱ ᱢᱤᱫ ᱠᱟᱛᱮ ᱢᱤᱫ ᱱᱟᱣᱟ ᱥᱚᱝᱜᱚᱴᱷᱚᱱ ᱠᱚ ᱛᱮᱭᱟᱨ ᱟᱠᱟᱫᱟ ᱵᱟᱝᱞᱟ ᱵᱚᱱᱫ ᱠᱷᱟᱹᱛᱤᱨ ᱛᱮ᱾ ᱚᱱᱟ ᱥᱚᱝᱜᱚᱴᱷᱚᱱ ᱨᱮᱭᱟᱜ ᱧᱩᱛᱩᱢ ᱠᱚ ᱮᱢ ᱟᱠᱟᱫᱟ United Forum of All Adivasi Organize᱾ ᱟᱹᱫᱤᱵᱟᱹᱥᱤ ᱥᱚᱝᱜᱚᱴᱷᱚᱱ ᱨᱮᱱ ᱟᱹᱜᱩᱣᱟᱹᱱ ᱠᱚᱣᱟᱜ ᱞᱟᱹᱭ, ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱩᱱᱠᱩ ᱫᱚ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱦᱩᱭᱩᱜ ᱨᱮᱭᱟᱜ ᱜᱚᱲᱚ ᱠᱚ ᱮᱢᱟ ᱠᱚ ᱠᱟᱱᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱢᱮᱱᱟᱜ ᱟᱠᱟᱫ ᱠᱚ, ᱥᱟᱱᱟᱢ ᱦᱚᱲ ᱜᱮ ᱡᱩᱢᱤᱫ ᱠᱟᱛᱮ ᱯᱚᱥᱪᱤᱢ ᱵᱟᱝᱞᱟ ᱵᱚᱱᱫ ᱨᱮᱭᱟᱜ ᱠᱟᱛᱷᱟ ᱠᱚ ᱦᱚᱦᱚ ᱟᱠᱟᱫᱟ᱾ ᱚᱱᱟ ᱵᱚᱱᱫ ᱫᱚ ᱦᱩᱭᱩᱜᱼᱟ 8 ᱡᱩᱱ 2023 ᱦᱤᱞᱳᱜ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱥᱮᱛᱟᱜ 6 ᱴᱟᱲᱟᱝ ᱠᱷᱚᱱ ᱮᱛᱚᱦᱚᱵ ᱠᱟᱛᱮ ᱟᱹᱭᱩᱵ ᱵᱮᱲᱟ 6 ᱴᱟᱲᱟᱝ ᱦᱟᱹᱵᱤᱡ ᱵᱚᱱᱫ ᱛᱟᱦᱮᱱᱟ᱾ ᱢᱤᱫ ᱴᱷᱟᱶ ᱠᱷᱚᱱ ᱢᱤᱫ ᱴᱷᱟᱶ ᱪᱟᱞᱟᱜ ᱦᱚᱲ ᱡᱟᱛᱮ ᱡᱟᱦᱟᱱ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟ ᱠᱷᱟᱹᱛᱤᱨ ᱞᱟᱦᱟ ᱠᱷᱚᱱ ᱜᱮ ᱠᱟᱛᱷᱟ ᱫᱚᱠᱚ ᱯᱟᱥᱱᱟᱣᱮᱫ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱟᱦᱟᱸ ᱠᱚ ᱡᱟᱹᱨᱩᱲ ᱪᱟᱞᱟᱜ ᱦᱤᱡᱩᱜ ᱜᱟᱹᱰᱤ ᱠᱟᱱᱟ, ᱡᱟᱦᱟᱸ ᱞᱮᱠᱟ ᱯᱷᱟᱭᱟᱨ ᱵᱨᱤᱜᱮᱰ, ᱮᱢᱵᱩᱞᱮᱱᱥ, ᱯᱩᱞᱤᱥ ᱜᱟᱹᱰᱤ ᱥᱮ ᱟᱨᱦᱚᱸ ᱡᱟᱦᱟᱸ ᱠᱚ ᱡᱟᱹᱨᱩᱲ ᱟᱱᱟᱜ ᱜᱟᱹᱰᱤ ᱠᱟᱱᱟ, ᱚᱱᱟ ᱠᱚᱫᱚ ᱪᱟᱞᱟᱜ ᱜᱮᱭᱟ᱾ ᱚᱱᱟ ᱥᱟᱶᱛᱮ ᱛᱚᱣᱟ ᱜᱟᱹᱰᱤ ᱟᱨ ᱨᱮᱞ ᱜᱟᱹᱰᱤ ᱦᱚᱸᱠᱚ ᱪᱷᱟᱹᱲ ᱟᱠᱟᱫᱟ᱾ ᱩᱱᱠᱩᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱵᱟᱸᱠᱩᱲᱟ, ᱯᱩᱨᱩᱞᱤᱭᱟ, ᱡᱷᱟᱲᱜᱨᱟᱢ, ᱢᱮᱫᱽᱱᱤᱯᱩᱨ ᱥᱟᱶᱛᱮ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱦᱚᱱᱚᱛ ᱠᱚ ᱢᱮᱱᱟᱜ ᱟᱠᱟᱫᱟ, ᱡᱚᱛᱚ ᱦᱚᱱᱚᱛ ᱜᱮ ᱵᱟᱝᱢᱟ ᱵᱚᱱᱫᱚ ᱛᱟᱦᱮᱱᱟ᱾ প্রেস মিটটা আজকে ডাকা হয়েছে এই জন্যেই যে United Forum of All Adivasi Organisation of West Bengal এর পক্ষ থেকে আগামী 8ই জুন সারা বাংলা বন্ধ ডাকা হয়েছে। সেই উপলক্ষেই আজকে এই প্রেস মিট। সেই বন্ধ উপলক্ষে আমাদের রাজ্যের বিভিন্ন জেলাতে আমাদের যে সমস্ত আদিবাসী সংগঠনগুলো আছে, তারা রাস্তায় নেমে এই বন্ধটাকে পালন করবে 100%। সেই জন্যই আজকে এই প্রেস মিটটা। আপনাদের মূলত দাবি কি আছে? আমাদের মূলত দাবি হচ্ছে যে আমরা দীর্ঘদিন ধরে যা দেখছি যে অ-আদিবাসীদেরকে আদিবাসী করার জন্য যে পশ্চিমবঙ্গ সরকার সহমত পোষণ করছে, সেই সরকারের সহমত পোষণ তৎসহ সিআরআই রিপোর্ট যে স্বাধীনভাবে প্রকাশিত হবে না, এটা আমরা আশঙ্কা করছি। সেটার বিরুদ্ধেই বা সরকারি সেই ষড়যন্ত্রের বিরুদ্ধেই আমরা এই বন্ধটা ডাকছি সমস্ত, মানে, United Forum of All Adivasi অর্গানাইজেশনের পক্ষ থেকে। কতগুলো সংগঠন আছে আপনাদের? এখনো পর্যন্ত 23টি সংগঠন, এই 24টি সংগঠন এই ফোরামে সংযুক্ত হয়েছে এবং আগামী দিনে আরও যে সমস্ত সংগঠনগুলো বাকি আছে, তারাও এই ফোরামের সাথে অন্তর্ভুক্ত হবে এবং আন্দোলন তথা বিভিন্ন কর্মসূচি জোরদারভাবে নেওয়া হবে। আপনারা কি রেল এবং সড়ক হ্যাঁ, রেল এবং জরুরি যে পরিষেবা বলতে সাধারণত আমরা যেগুলো বুঝি, অ্যাম্বুলেন্স, কোনো রুগীর গাড়ি, দুধের গাড়ি, পানীয় জল, গ্যাস ইত্যাদি যে সমস্ত জরুরি পরিষেবা, সেই সমস্ত জরুরি পরিষেবাগুলোকে ছাড় দেওয়া আছে, রেলকে ছাড় দেওয়া আছে। আর রেলটা আমরা এই জন্যই করতে পারিনি যে একটা দীর্ঘ সময় ধরে জানানোটা প্রয়োজন বলে আমরা মনে করি। তাছাড়া মানুষের একটা যোগাযোগ ব্যবস্থা আমরা ভেবে ওটাকে ছাড় দিয়েছি, যেহেতু সড়ক পথ, রাজ্য সড়ক এবং জাতীয় সড়ক দুটোই বন্ধ হচ্ছে, সেহেতু রেলটাকে আমরা মানুষের পরিষেবার জন্য ছাড় দিয়েছি। কতটা প্রভাব পড়বে বলে মনে হয়? প্রভাব আশা করছি জঙ্গলমহলে 100% প্রভাব পড়বে, অর্থাৎ বাঁকুড়া, পুরুলিয়া, ঝাড়গ্রাম, পশ্চিম মেদিনীপুর, তৎসহ উত্তরবঙ্গের জেলাগুলিতেও পড়বে এবং পূর্ব প্রান্তের যে উত্তর 24 পরগনা, নদিয়া, এই জেলাগুলোতেও কিন্তু এবারে কিন্তু নতুন করে নতুনভাবে বন্ধ হবে বলে আশা করছি আর কি। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱨᱮᱫᱚ ᱠᱩᱲᱢᱤ ᱜᱟᱛᱟᱠ ᱨᱮᱱ ᱦᱚᱲ ᱠᱚ ᱦᱩᱞᱥᱟᱹᱭᱮᱫ ᱠᱟᱱ ᱛᱟᱦᱮᱸᱫ, ᱡᱟᱛᱮ ᱥᱚᱨᱠᱟᱨ ᱯᱟᱦᱴᱟ ᱠᱷᱚᱱ ᱩᱱᱠᱩ ᱫᱚ ST ᱛᱟᱹᱞᱤᱠᱟ ᱨᱮᱭ ᱨᱟᱠᱟᱵ ᱠᱚᱢᱟ᱾ ᱢᱮᱱᱠᱷᱟᱱ ᱩᱱᱠᱩᱣᱟᱜ ᱠᱟᱛᱷᱟ ᱨᱮ ᱥᱚᱨᱠᱟᱨ ᱫᱚ ᱦᱮᱸ ᱥᱟᱹᱨᱤ ᱞᱮᱠᱟᱱᱟᱜ ᱠᱟᱛᱷᱟ ᱥᱮᱫ ᱜᱮ ᱪᱟᱞᱟᱜ ᱠᱟᱱ ᱛᱟᱦᱮᱸᱫ᱾ ᱚᱱᱟ ᱠᱚ ᱠᱟᱛᱷᱟ ᱵᱟᱰᱟᱭ ᱠᱟᱛᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱢᱤᱫ ᱡᱩᱢᱤᱫ ᱠᱟᱛᱮ ᱱᱤᱭᱟᱹ ᱵᱚᱱᱫ ᱠᱟᱹᱢᱤ ᱦᱚᱨᱟ ᱫᱚᱠᱚ ᱠᱚᱨᱟᱣᱮᱫ ᱠᱟᱱᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱡᱩᱫᱤ ᱱᱤᱭᱟᱹ ᱵᱟᱨ ᱯᱚᱥᱪᱤᱢ ᱵᱟᱝᱞᱟ ᱵᱚᱱᱫ ᱠᱟᱛᱮ ᱨᱮᱦᱚᱸ ᱯᱷᱟᱭᱫᱟ ᱵᱟᱝ ᱦᱩᱭᱩᱜᱼᱟ ᱥᱮ ᱞᱟᱵᱷ ᱵᱟᱝ ᱦᱩᱭᱩᱜᱼᱟ, ᱛᱟᱦᱚᱞᱮ ᱟᱨᱦᱚᱸ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱮᱦᱚᱵᱟ᱾ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱠᱩᱲᱢᱤ ᱠᱚ ᱡᱟᱛᱮ ᱟᱞᱚ ᱠᱚ STᱜ ᱢᱟ, ᱚᱱᱟ ᱠᱷᱟᱹᱛᱤᱨ ᱱᱤᱛ ᱪᱷᱩᱴᱟᱹᱣ ᱨᱮ ᱢᱮᱱᱟᱜ ᱟᱠᱟᱫ ᱠᱚᱣᱟ᱾ আজকে আমরা বাঁকুড়া প্লেয়ার্স কর্নারে সমবেত হয়েছি এই জন্য যে অ-আদিবাসী কুড়মি মাহাতোদের অন্যায় এবং অনৈতিকভাবে আদিবাসী হওয়ার জন্য CRI রিপোর্টের মডিফিকেশান কিংবা সংশোধনের মাধ্যমে আদিবাসীকরণের চক্রান্তের বিরুদ্ধে আমরা আগামী 8ই জুন 12 ঘন্টা বাংলা বন্ধ পালন করছি এবং এই বন্ধে রেল পরিষেবাটাকে ছাড় দেওয়া হয়েছে এবং নিত্য প্রয়োজনীয় জরুরি পরিষেবা যেমন দুধের গাড়ি, অ্যাম্বুলেন্স, এগুলোকে আমরা ছাড় দিচ্ছি। এবং এটাও আমরা বলছি যে পশ্চিমবঙ্গের সমস্ত জেলাতেই আমাদের এই বন্ধ যাতে সর্বাত্মক হয়, তার জন্য আমরা প্রস্তুতি নিয়েছি। প্রভাব পশ্চিমাঞ্চলে বেশি করে পড়বে। বাঁকুড়া, পুরুলিয়া, পশ্চিম মেদিনীপুর, ঝাড়গ্রাম এবং বর্ধমান, পশ্চিম বর্ধমান, পূর্ব বর্ধমান, হুগলি, নদিয়া, উত্তরবঙ্গেও এর প্রভাব পড়বে, তুলনামূলকভাবে হয়তো একটু কম। রেল পরিষেবার ক্ষেত্রে বাদ দেওয়ার ব্যাপারটা বলতে, আমরা এটা তো খুব কম সময়ের মধ্যে আমরা ডেকেছি। রেল পরিষেবাটাকে বন্ধ করতে হলে একটু আগের থেকে সময় নিয়ে করার কথা, সেই জন্য আমরা জরুরি ভিত্তিতে এই রেল পরিষেবাটাকে বন্ধ রেখেছি। মানুষের কথা ভেবে? বন্ধের আওতার বাইরে রেখেছি। মানুষের কথা ভেবে? হ্যাঁ। সড়ক পরিবহন? সড়ক পরিবহন, আপনার রাজ্য সড়ক, জাতীয় সড়ক দুটোই বন্ধ থাকবে। কোন কোন জায়গায় মূলত হবে বন্ধ? বন্ধটা আমাদের পশ্চিমবঙ্গের সমস্ত জেলাতেই হবে। জঙ্গলমহলে? জঙ্গলমহলে তো অবশ্যই হবে। বাঁকুড়া, পুরুলিয়া, পশ্চিম মেদিনীপুর, ঝাড়গ্রাম, অবশ্যই হবে। আপনারা রাস্তায় কোথায় নামছেন? সমস্ত জায়গাতেই রাস্তায় নামবো। গোটা পশ্চিমবঙ্গ জুড়ে সমস্ত জেলাতেই আমরা রাস্তায় নামছি। ᱟᱹᱫᱤᱵᱟᱹᱥᱤ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱥᱮᱫᱟᱭ ᱠᱷᱚᱱ ᱮᱥᱴᱤ ᱵᱟᱝ ᱠᱟᱱᱟ ᱠᱚ, ᱩᱱᱠᱩ ᱪᱮᱫᱟᱜ ᱱᱤᱛᱚᱜ ᱠᱚ ᱮᱥᱴᱤᱜᱼᱟ? ᱟᱨ ᱡᱩᱫᱤ ᱠᱚ ᱮᱥᱴᱤ ᱞᱮᱱᱠᱷᱟᱱ, ᱛᱟᱦᱚᱞᱮ ᱥᱟᱱᱛᱟᱲ ᱠᱚᱫᱚ ᱱᱤᱝᱠᱟ ᱛᱮᱜᱮ ᱢᱟ ᱟᱹᱰᱤ ᱡᱟᱞᱮ ᱛᱷᱟᱞᱮ ᱨᱮᱠᱚ ᱯᱟᱲᱟᱣ ᱟᱠᱟᱱ᱾ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱢᱟ ᱮᱴᱟᱜ ᱮᱴᱟᱜ ᱦᱚᱲ ᱠᱚ ᱡᱚᱡᱚᱢ ᱠᱟᱱ, ᱢᱮᱱᱠᱷᱟᱱ ᱵᱟᱰᱟᱭ ᱛᱩᱞᱩᱡ ᱡᱩᱫᱤ ᱠᱩᱲᱢᱤ ᱜᱟᱛᱟᱠ ᱨᱮᱱ ᱦᱚᱲ ᱠᱚ ᱮᱥᱴᱤᱜᱼᱟ, ᱛᱟᱦᱚᱞᱮ ᱥᱟᱱᱟᱢ ᱜᱮᱠᱚ ᱥᱤᱵᱟᱹᱲ ᱪᱟᱵᱟᱭᱟ ᱥᱮᱠᱚ ᱡᱚᱢ ᱪᱟᱵᱟᱭᱟ᱾ ᱚᱱᱟ ᱠᱷᱟᱹᱛᱤᱨ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱞᱟᱦᱟ ᱠᱷᱚᱱ ᱜᱮ ᱥᱚᱱᱛᱚᱨᱚᱜ ᱠᱟᱱᱟ ᱠᱚ ᱥᱮ ᱥᱚᱨᱠᱟᱨ ᱦᱚᱸᱠᱚ ᱥᱚᱱᱛᱚᱨ ᱦᱚᱪᱚᱭᱮ ᱠᱟᱱᱟ᱾ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱨᱮᱱ ᱦᱚᱲ ᱢᱮᱱᱟᱜ ᱟᱠᱟᱫ ᱠᱚ, ᱥᱟᱱᱟᱢ ᱥᱚᱝᱜᱚᱴᱷᱚᱱ ᱨᱮᱱ ᱦᱚᱲᱟᱜ ᱠᱟᱛᱷᱟ ᱫᱚ ᱡᱩᱫᱤ ᱱᱤᱛᱚᱜ ᱥᱚᱨᱠᱟᱨ ᱵᱟᱭ ᱟᱣᱫᱷᱟᱱᱚᱜᱼᱟ, ᱟᱹᱫᱤᱵᱟᱹᱥᱤ ᱥᱮ ᱵᱟᱭ ᱢᱮᱫ ᱞᱩᱛᱩᱨᱟᱜᱼᱟ, ᱛᱟᱦᱚᱞᱮ ᱦᱟᱯᱮᱱ ᱫᱤᱱ ᱨᱮ ᱟᱨᱦᱚᱸ ᱢᱟᱨᱟᱝ ᱠᱷᱚᱱ ᱢᱟᱨᱟᱝ ᱦᱩᱞᱥᱟᱹᱭ ᱛᱟᱞᱟᱛᱮ ᱥᱚᱨᱠᱟᱨ ᱫᱚ ᱟᱠᱚᱣᱟᱜ ᱥᱟᱱᱟᱢ ᱞᱮᱠᱟᱱᱟᱜ ᱠᱟᱛᱷᱟ ᱠᱚ ᱵᱟᱰᱟᱭ ᱦᱚᱪᱚᱭᱮᱭᱟ᱾ ᱟᱨ ᱫᱤᱥᱚᱢ ᱦᱚᱲ ᱡᱟᱛᱮ ᱡᱟᱦᱟᱱ ᱮᱴᱠᱮᱴᱚᱬᱮ ᱨᱮ ᱟᱞᱚ ᱠᱚ ᱯᱟᱲᱟᱜ ᱢᱟ, ᱚᱱᱟᱛᱮ ᱥᱟᱝᱵᱟᱫᱤᱠ ᱠᱚ ᱦᱚᱦᱚ ᱡᱟᱣᱨᱟ ᱠᱟᱛᱮ ᱥᱟᱝᱵᱟᱫᱤᱠ ᱥᱟᱢᱟᱝ ᱨᱮ ᱵᱚᱱᱫ ᱨᱮᱭᱟᱜ ᱠᱟᱛᱷᱟ ᱠᱚ ᱪᱷᱟᱹᱴᱭᱟᱹᱨ ᱠᱮᱫᱟ, ᱰᱟᱦᱟᱨ ᱛᱮ ᱪᱟᱞᱟᱜ ᱦᱤᱡᱩᱜ ᱦᱚᱲ ᱠᱚ ᱥᱮ ᱫᱤᱥᱚᱢ ᱦᱚᱲ ᱠᱚ ᱵᱟᱠᱷᱨᱟ ᱛᱮ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚ 10 ᱪᱟᱱᱟᱪ ᱠᱚ ᱯᱟᱥ ᱟᱠᱟᱫᱟ ᱟᱨ ᱩᱱᱠᱩ ᱯᱟᱹᱴᱷᱩᱣᱟᱹ ᱜᱤᱫᱽᱨᱟᱹ ᱥᱟᱨᱦᱟᱣ ᱠᱚ ᱪᱟᱞᱟᱫ ᱠᱚᱣᱟ᱾ ᱟᱨ ᱱᱚᱣᱟ ᱥᱟᱨᱦᱟᱣ ᱠᱟᱹᱢᱤ ᱦᱚᱨᱟ ᱫᱚᱠᱚ ᱥᱟᱹᱛ ᱥᱟᱯᱲᱟᱣ ᱞᱮᱫ ᱛᱟᱦᱮᱸᱫ ᱟᱥᱟ ᱥᱟᱯᱠᱟᱰᱟ ᱟᱧᱪᱚᱞᱤᱠ ᱠᱚᱢᱤᱴᱤ ᱯᱟᱦᱴᱟ ᱥᱮᱫ ᱠᱷᱚᱱ᱾ ᱟᱨ ᱱᱚᱣᱟ ᱪᱤᱛᱟᱹᱨ ᱫᱚ ᱧᱮᱞ ᱧᱟᱢ ᱠᱟᱱᱟ ᱟᱥᱟᱢ ᱯᱚᱱᱚᱛ ᱠᱳᱠᱨᱟᱡᱷᱟᱲ ᱦᱚᱱᱚᱛ ᱨᱮ᱾ ᱠᱩᱠᱲᱟᱡᱷᱟᱲ ᱦᱚᱱᱚᱛ ᱨᱮ ᱟᱹᱰᱤ ᱜᱟᱱ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱜᱮ 10 ᱪᱟᱱᱟᱪ ᱠᱚ ᱯᱟᱥ ᱟᱠᱟᱫᱟ᱾ ᱩᱱᱠᱩᱣᱟᱜ ᱢᱚᱱ ᱡᱟᱛᱮ ᱟᱨᱦᱚᱸ ᱨᱟᱹᱥᱠᱟᱹᱜ ᱛᱟᱠᱚ ᱢᱟ, ᱚᱱᱟᱛᱮ ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱ ᱩᱱᱠᱩ ᱥᱟᱨᱦᱟᱣ ᱠᱚ ᱵᱟᱰᱟᱭ ᱦᱚᱪᱚ ᱠᱮᱫ ᱠᱚᱣᱟ᱾ ᱚᱱᱟ ᱥᱟᱨᱦᱟᱣ ᱠᱟᱹᱢᱤ ᱦᱚᱨᱟ ᱫᱚᱠᱚ ᱥᱟᱯᱲᱟᱣ ᱞᱮᱫ ᱛᱟᱦᱮᱸᱫ All Adivasi Student Association of Assam ᱯᱟᱦᱴᱟ ᱠᱷᱚᱱ᱾ ᱚᱱᱟ ᱠᱟᱹᱢᱤ ᱦᱚᱨᱟ ᱫᱚᱠᱚ ᱫᱚᱦᱚ ᱞᱮᱫ ᱛᱟᱦᱮᱸᱫ ᱟᱥᱟᱢ ᱯᱚᱱᱚᱛ ᱠᱳᱠᱲᱟᱡᱷᱟᱲ ᱦᱚᱱᱚᱛ ᱨᱮᱭᱟᱜ ᱥᱟᱵᱠᱟᱛᱟ ᱨᱮ᱾ ᱵᱟᱰᱟᱭᱚᱜ ᱠᱟᱱᱟ, ᱚᱱᱟ ᱴᱚᱴᱷᱟ ᱨᱮᱫᱚ ᱟᱹᱰᱤ ᱜᱟᱱ ᱯᱟᱹᱴᱷᱩᱣᱟᱹ ᱜᱤᱫᱽᱨᱟᱹ ᱜᱮ ᱵᱟᱝ ᱠᱚ ᱚᱞᱚᱜ ᱯᱟᱲᱦᱟᱜ ᱠᱟᱱ ᱛᱟᱦᱮᱸᱫ᱾ ᱡᱟᱦᱟᱸ ᱛᱤᱱᱟᱹᱜ ᱯᱟᱹᱴᱷᱩᱣᱟᱹ ᱜᱤᱫᱽᱨᱟᱹ ᱠᱚ ᱚᱞᱚᱜ ᱯᱟᱲᱦᱟᱜ ᱠᱟᱱ ᱛᱟᱦᱮᱸᱫ, ᱩᱱᱠᱩ ᱢᱚᱫᱽᱫᱷᱮ ᱨᱮᱦᱚᱸ ᱟᱹᱰᱤ ᱠᱚᱢ ᱦᱚᱲ ᱠᱚ ᱯᱟᱥ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱱᱤᱭᱟᱹ ᱥᱮᱨᱢᱟ ᱫᱚ ᱡᱟᱹᱥᱛᱤ ᱠᱷᱚᱱ ᱡᱟᱹᱥᱛᱤ ᱯᱟᱹᱴᱷᱩᱣᱟᱹ ᱜᱤᱫᱽᱨᱟᱹ ᱠᱚ ᱯᱟᱥ ᱟᱠᱟᱱᱟ᱾ ᱞᱟᱹᱭᱛᱮ ᱜᱟᱱᱚᱜᱼᱟ ᱡᱮ 100 ᱜᱚᱴᱟᱝ ᱯᱟᱹᱴᱷᱩᱣᱟᱹ ᱜᱤᱫᱽᱨᱟᱹ ᱨᱮ 50 ᱜᱚᱴᱟᱝ ᱯᱟᱹᱴᱷᱩᱣᱟᱹ ᱜᱤᱫᱽᱨᱟᱹ ᱜᱮᱠᱚ ᱯᱟᱥ ᱟᱠᱟᱱᱟ᱾ ᱚᱱᱟ ᱠᱷᱟᱹᱛᱤᱨ ᱤᱱᱟᱹ ᱫᱷᱟᱨᱟ ᱫᱷᱟᱹᱨᱤ ᱨᱮ ᱡᱟᱦᱟᱸ ᱛᱤᱱᱟᱹᱜ ᱥᱟᱱᱛᱟᱲ ᱯᱟᱹᱴᱷᱩᱣᱟᱹ ᱜᱤᱫᱽᱨᱟᱹ ᱢᱮᱱᱟᱜ ᱟᱠᱟᱫ ᱠᱚᱣᱟ, ᱡᱷᱚᱛᱚ ᱜᱮᱠᱚ ᱦᱚᱦᱚᱣᱟᱫ ᱠᱚ ᱛᱟᱦᱮᱸᱫ ᱚᱱᱟ ᱯᱨᱳᱜᱨᱟᱢ ᱨᱮ᱾ ᱚᱱᱟ ᱟᱠᱷᱲᱟ ᱨᱮ ᱥᱮᱴᱮᱨ ᱟᱠᱟᱱ ᱡᱷᱚᱛᱚ ᱯᱟᱹᱴᱷᱩᱣᱟᱹ ᱜᱤᱫᱽᱨᱟᱹ ᱜᱮ ᱵᱟᱝᱢᱟ ᱥᱟᱨᱦᱟᱣ ᱠᱚ ᱵᱟᱰᱟᱭ ᱦᱚᱪᱚ ᱞᱮᱫ ᱠᱚᱣᱟ᱾ ᱚᱱᱟ ᱥᱟᱶᱛᱮ ᱠᱷᱟᱛᱟ ᱠᱚᱞᱚᱢ ᱦᱚᱸᱠᱚ ᱪᱟᱞᱟᱫ ᱠᱚ ᱛᱟᱦᱮᱸᱫ᱾ ᱯᱨᱳᱜᱨᱟᱢ ᱛᱟᱞᱟᱨᱮ ᱫᱚ ᱠᱷᱟᱹᱞᱤ ᱯᱟᱹᱴᱷᱩᱣᱟᱹ ᱜᱤᱫᱽᱨᱟᱹ ᱫᱚ ᱵᱟᱝ, ᱩᱱᱠᱩ ᱨᱮᱱ ᱡᱟᱦᱟᱸᱭ ᱟᱭᱳ ᱵᱟᱵᱟ ᱥᱮ ᱟᱯᱟᱵᱟᱨᱤ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱦᱚᱸᱠᱚ ᱢᱟᱸᱜᱟᱣ ᱞᱮᱫ ᱠᱚ ᱛᱟᱦᱮᱸᱫ᱾ ᱩᱱᱠᱩ ᱥᱟᱢᱟᱝ ᱨᱮ ᱥᱟᱱᱟᱢ ᱞᱮᱠᱟᱱ ᱛᱷᱩᱛᱤ ᱜᱟᱞᱢᱟᱨᱟᱣ ᱠᱚ ᱥᱚᱫᱚᱨ ᱠᱮᱫ ᱛᱮ ᱟᱨ ᱦᱟᱯᱮᱱ ᱫᱤᱱ ᱨᱮ ᱛᱤᱱᱟᱹᱜ ᱱᱟᱯᱟᱭ ᱛᱮ ᱯᱟᱲᱦᱟᱜ ᱞᱟᱹᱠᱛᱤ ᱢᱮᱱᱟᱜ ᱟᱠᱟᱫᱟ ᱟᱨ ᱚᱠᱟ ᱠᱚ ᱴᱷᱟᱶ ᱨᱮ ᱚᱞ ᱯᱟᱲᱦᱟᱣ ᱞᱮᱱᱠᱷᱟᱱ ᱵᱷᱟᱹᱜᱤ ᱚᱞ ᱯᱟᱲᱦᱟᱣ ᱦᱩᱭᱩᱜᱼᱟ, ᱥᱟᱱᱟᱢ ᱠᱟᱛᱷᱟ ᱜᱮ ᱵᱟᱝᱢᱟ ᱯᱟᱹᱴᱷᱩᱣᱟᱹ ᱜᱤᱫᱽᱨᱟᱹ ᱠᱚ ᱞᱟᱹᱭ ᱵᱩᱡᱷᱟᱹᱣᱟᱫ ᱠᱚᱣᱟ᱾ ᱱᱚᱰᱮ ᱟᱞᱮ ᱫᱚ ᱪᱟᱞᱟᱣᱮᱱ ᱫᱤᱱ ᱨᱮ ᱢᱮᱴᱨᱤᱠ ᱠᱮᱱᱰᱤᱰᱮᱴ ᱢᱮᱴᱨᱤᱠ ᱯᱷᱟᱭᱱᱟᱞ ᱠᱚ ᱚᱞ ᱞᱮᱫ, ᱟᱨ ᱚᱱᱟᱨᱮ ᱟᱞᱮ ᱥᱟᱵᱠᱟᱴᱟ ᱟᱧᱪᱚᱞᱤᱠ ᱞᱟᱛᱟᱨ ᱨᱮ 27ᱴᱤ ᱟᱹᱛᱩ ᱞᱟᱛᱟᱨ ᱨᱮ 96 ᱯᱚᱯᱩᱞᱮᱥᱚᱱ ᱠᱚ ᱧᱟᱢ ᱞᱮᱱᱟ ᱯᱟᱥ ᱠᱚ, ᱛᱚ ᱩᱱᱠᱩ ᱧᱩᱛᱩᱢ ᱛᱮ ᱛᱮᱦᱮᱧ ᱥᱚᱢᱵᱚᱨᱫᱷᱚᱱᱟ ᱯᱨᱳᱜᱨᱟᱢ ᱞᱮ ᱫᱚᱦᱚ ᱞᱮᱫᱟ᱾ ᱛᱮᱦᱮᱧᱟᱜ ᱫᱩᱯᱲᱩᱵ ᱨᱮ ᱜᱟᱨᱡᱮᱱ ᱥᱩᱫᱷᱟᱹ ᱞᱮ ᱦᱚᱦᱚ ᱠᱚ ᱛᱟᱦᱮᱸᱜᱼᱟ, ᱟᱨ ᱚᱱᱟ ᱛᱟᱞᱟᱨᱮ ᱦᱚᱭᱛᱳ ᱥᱚᱢᱵᱚᱨᱫᱷᱚᱱᱟ ᱮᱢ ᱥᱟᱶᱛᱮ ᱩᱱᱠᱩ ᱛᱟᱞᱟ ᱨᱮᱞᱮ ᱫᱚᱦᱚ ᱠᱮᱫᱟ ᱡᱮ ᱵᱷᱚᱵᱤᱥᱥᱚᱛ ᱫᱟᱜ ᱫᱤᱱ ᱨᱮ ᱩᱱᱠᱩᱣᱟᱜ ᱢᱚᱡᱽ ᱨᱮᱡᱟᱞᱴ ᱟᱨᱦᱚᱸ ᱠᱚ ᱡᱮᱢᱚᱱ ᱠᱚ ᱞᱟᱦᱟ ᱫᱟᱲᱮᱭᱟᱜ, ᱟᱨ ᱥᱮ ᱦᱤᱡᱩᱜ ᱠᱟᱱ ᱦᱟᱨᱟ ᱨᱟᱠᱟᱵ ᱠᱟᱱ ᱜᱤᱫᱽᱨᱟᱹ ᱠᱚ ᱩᱱᱠᱩ ᱠᱚᱦᱚᱸ ᱡᱮᱢᱚᱱ ᱩᱱᱠᱩ ᱠᱚ ᱧᱮᱞ ᱛᱟᱞᱟᱛᱮ ᱢᱚᱡᱽ ᱠᱚ ᱨᱮᱡᱟᱞᱴ ᱫᱟᱲᱮᱭᱟᱜ, ᱟᱨ ᱚᱱᱠᱟ ᱞᱮᱠᱟᱛᱮ ᱡᱮᱢᱚᱱ ᱥᱟᱱᱛᱟᱲ ᱡᱟᱹᱛ ᱥᱮ ᱟᱹᱫᱤᱵᱟᱹᱥᱤ ᱡᱟᱹᱛ ᱨᱮ ᱡᱮᱢᱚᱱ ᱵᱷᱚᱵᱤᱥᱥᱚᱛ ᱢᱚᱡᱽ ᱚᱞᱚᱜ ᱯᱟᱲᱦᱟᱜ ᱥᱮ ᱥᱤᱠᱷᱱᱟᱹᱛ ᱞᱮᱠᱟ᱾ ᱰᱤᱥᱴᱨᱤᱠᱴ ᱨᱮᱱ ᱯᱨᱮᱥᱤᱰᱮᱱᱴ ᱢᱟᱱᱚᱛᱟᱱ ᱥᱚᱢ ᱥᱚᱨᱮᱱ ᱢᱚᱦᱟᱥᱚᱭ ᱛᱟᱦᱮᱸ ᱠᱟᱱᱟ, ᱟᱨ 3 ᱱᱚᱝ ᱥᱨᱤᱨᱟᱢᱯᱩᱨ ᱨᱮᱱ MCLA ᱥᱚᱡᱚᱞ ᱠᱩᱢᱟᱨ ᱥᱤᱝᱦᱚ ᱛᱟᱦᱮᱸ ᱠᱟᱱᱟ, ᱟᱨ ᱥᱟᱨᱮᱡ ᱥᱚᱨᱠᱟᱨ ᱢᱟᱹᱡᱷᱤ ᱟᱨ ᱵᱩᱫᱽᱫᱷᱤᱡᱤᱵᱤ ᱠᱚ ᱥᱮᱴᱮᱨ ᱠᱚ ᱛᱟᱦᱮᱸ ᱠᱟᱱᱟ᱾ ᱵᱟᱰᱟᱭ ᱠᱟᱱ ᱜᱮᱭᱟ, ᱯᱟᱵᱽᱞᱤᱠ ᱥᱮᱫ ᱞᱮᱠᱟ ᱛᱮᱜᱮ ᱵᱟᱰᱟᱭ ᱠᱟᱱᱟ᱾ ᱠᱚᱭᱮᱠᱴᱟ ᱥᱠᱩᱞ ᱨᱮᱫᱚ ᱚᱱᱠᱟ ᱦᱚᱭᱛᱳ ᱴᱟᱭᱤᱢᱞᱤ ᱵᱟᱠᱚ ᱪᱟᱞᱟᱜ ᱠᱟᱱᱟ ᱢᱟᱦᱟᱥᱚᱭ ᱠᱚᱦᱚᱸ, ᱥᱮ ᱥᱮᱱ ᱠᱟᱛᱮ ᱦᱚᱸ ᱚᱱᱠᱟ ᱢᱚᱡᱽ ᱠᱞᱟᱥ ᱵᱟᱝ ᱦᱩᱭᱩᱜ ᱠᱟᱱᱟ᱾ ᱟᱨ ᱢᱤᱫ ᱵᱟᱨ ᱟᱹᱛᱩ ᱠᱚᱨᱮ ᱥᱮ ᱢᱤᱫ ᱵᱟᱨ ᱥᱠᱩᱞ ᱠᱚᱨᱮ ᱟᱞᱮ ᱞᱮ ᱵᱷᱤᱡᱤᱴ ᱟᱠᱟᱫᱼᱟ, ᱚᱱᱟ ᱠᱚᱨᱮ ᱞᱮ ᱢᱮᱱ ᱟᱠᱟᱫ ᱠᱚᱜᱮᱭᱟ᱾ ᱟᱨᱦᱚᱸ ᱥᱟᱨᱮᱡ ᱠᱟᱱ ᱫᱤᱱ ᱨᱮ ᱟᱹᱰᱤ ᱩᱥᱟᱹᱨᱟ ᱜᱮ ᱟᱞᱮ ᱥᱟᱨᱮᱡ ᱥᱠᱩᱞ ᱠᱚᱨᱮ ᱦᱚᱸᱞᱮ ᱵᱷᱤᱡᱤᱴᱟ, ᱚᱠᱟ ᱠᱚ ᱥᱠᱩᱞ ᱨᱮ ᱦᱚᱭᱛᱳ ᱠᱞᱟᱥ ᱛᱷᱚᱲᱟ ᱰᱷᱤᱞᱟᱢᱤ ᱧᱚᱜ ᱠᱟᱱᱟ, ᱚᱱᱟ ᱠᱚᱞᱮ ᱵᱷᱤᱡᱤᱴ ᱮᱫᱟ᱾ ᱟᱨ ᱱᱤᱛᱚᱜ ᱟᱹᱛᱩ ᱟᱹᱛᱩ ᱦᱚᱸ ᱵᱚᱞᱚᱜ ᱨᱮᱭᱟᱜ ᱯᱨᱚᱥᱮᱥ ᱞᱮ ᱜᱚᱴᱟᱣ ᱟᱠᱟᱫᱼᱟ᱾ ᱜᱤᱫᱽᱨᱟᱹ ᱦᱚᱭᱛᱳ ᱟᱠᱚᱣᱟᱜ ᱟᱹᱡᱟᱹᱲᱤ ᱥᱚᱢᱚᱭ ᱨᱮ ᱥᱮᱛᱟᱜ ᱥᱮ ᱟᱹᱭᱩᱵ ᱪᱮᱫ ᱞᱮᱠᱟ ᱠᱚ ᱯᱟᱲᱦᱟᱜ ᱠᱟᱱᱟ ᱥᱮ ᱵᱟᱝ, ᱚᱱᱟ ᱠᱚ ᱟᱞᱮ ᱢᱚᱡᱽ ᱛᱚᱛᱛᱷᱚ ᱞᱮ ᱦᱟᱛᱟᱣᱟ ᱥᱮ ᱢᱤᱫ ᱵᱟᱨ ᱩᱫᱽᱜᱟᱹᱣ ᱞᱮ ᱮᱢᱟ ᱠᱚᱣᱟ ᱢᱮᱱᱛᱮ ᱞᱮ ᱜᱚᱴᱟ ᱦᱚᱪᱚᱭᱮᱫᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱟᱥᱟᱢ ᱴᱚᱴᱷᱟ ᱨᱮᱫᱚ ᱟᱹᱰᱤ ᱜᱟᱱ ᱟᱹᱫᱤᱵᱟᱹᱥᱤ ᱥᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱱᱤᱛ ᱫᱚᱠᱚ ᱚᱞᱚᱜ ᱯᱟᱲᱦᱟᱜ ᱠᱟᱱᱟ᱾ ᱱᱤᱭᱟᱹ ᱢᱟᱲᱟᱝ ᱧᱮᱞᱚᱜ ᱠᱟᱱ ᱛᱟᱦᱮᱸᱫ ᱟᱥᱟᱢ ᱨᱮᱫᱚ ᱟᱹᱰᱤ ᱜᱟᱱ ᱜᱮ ᱮᱴᱠᱮᱴᱚᱬᱮ ᱛᱟᱦᱮᱸ ᱠᱟᱱᱟ, ᱢᱮᱱᱠᱷᱟᱱ ᱵᱤᱨ ᱜᱟᱡᱟᱲ ᱢᱮᱱᱟᱜᱼᱟ, ᱵᱤᱨ ᱜᱟᱡᱟᱲ ᱨᱮ ᱟᱹᱰᱤ ᱜᱟᱱ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱮᱴᱟᱜ ᱜᱟᱛᱟᱠ ᱨᱮᱱ ᱦᱚᱲ ᱠᱚ ᱥᱟᱶ ᱟᱹᱰᱤ ᱫᱷᱟᱣ ᱜᱮ ᱠᱷᱟᱹᱯᱟᱹᱨᱤ ᱦᱩᱭᱩᱜ ᱠᱟᱱ ᱛᱟᱦᱮᱸᱫ᱾ ᱚᱱᱟ ᱠᱷᱟᱹᱛᱤᱨ ᱛᱮ ᱥᱟᱱᱛᱟᱲ ᱯᱟᱹᱴᱷᱩᱣᱟᱹ ᱜᱤᱫᱽᱨᱟᱹ ᱠᱚᱫᱚ ᱥᱠᱩᱞ ᱠᱚᱞᱮᱡᱽ ᱨᱮ ᱵᱟᱝ ᱠᱚ ᱯᱟᱲᱦᱟᱣ ᱫᱟᱲᱮᱭᱟᱜ ᱠᱟᱱ ᱛᱟᱦᱮᱸᱫ᱾ ᱱᱤᱛ ᱫᱚ ᱵᱟᱹᱭ ᱵᱟᱹᱭ ᱛᱮ ᱥᱟᱱᱛᱤ ᱥᱮᱫ ᱦᱮᱡ ᱮᱱ ᱠᱷᱟᱱ ᱮᱴᱟᱜ ᱜᱟᱛᱟᱠ ᱨᱮᱱ ᱦᱚᱲ ᱥᱮ ᱯᱟᱹᱴᱷᱩᱣᱟᱹ ᱜᱤᱫᱽᱨᱟᱹ ᱠᱚ ᱧᱮᱞ ᱠᱟᱛᱮ ᱱᱤᱛ ᱫᱚ ᱥᱟᱱᱛᱟᱲ ᱯᱟᱹᱴᱷᱩᱣᱟᱹ ᱜᱤᱫᱽᱨᱟᱹ ᱠᱚᱦᱚᱸ ᱥᱮ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚᱦᱚᱸ ᱚᱞ ᱯᱟᱲᱦᱟᱣ ᱥᱮᱫ ᱠᱚ ᱪᱷᱩᱴᱟᱹᱣ ᱟᱠᱟᱱᱟ᱾ ᱮᱴᱟᱜ ᱜᱟᱛᱟᱠ ᱨᱮᱱ ᱯᱟᱹᱴᱷᱩᱣᱟᱹ ᱜᱤᱫᱽᱨᱟᱹ ᱠᱚ ᱪᱮᱫ ᱞᱮᱠᱟᱨᱮ ᱚᱞ ᱯᱟᱲᱦᱟᱣ ᱛᱮᱠᱚ ᱞᱟᱦᱟᱜ ᱠᱟᱱᱟ, ᱪᱮᱫ ᱞᱮᱠᱟᱨᱮ ᱥᱤᱭᱟᱱ ᱜᱮᱭᱟᱱ ᱠᱚ ᱵᱮᱱᱟᱜ ᱠᱟᱱᱟ, ᱪᱮᱫ ᱞᱮᱠᱟᱨᱮ ᱵᱷᱮᱜᱟᱨ ᱵᱷᱮᱜᱟᱨ ᱴᱷᱟᱶ ᱨᱮ ᱱᱚᱠᱨᱤ ᱪᱟᱹᱠᱨᱤ ᱠᱚ ᱧᱟᱢᱮᱫ ᱠᱟᱱᱟ, ᱱᱤᱛ ᱫᱚ ᱟᱹᱫᱤᱵᱟᱹᱥᱤ ᱯᱟᱹᱴᱷᱩᱣᱟᱹ ᱜᱤᱫᱽᱨᱟᱹ ᱠᱚᱦᱚᱸ ᱚᱱᱟ ᱠᱩᱨᱩᱢᱩᱴᱩ ᱨᱮᱜᱮ ᱢᱮᱱᱟᱜ ᱟᱠᱟᱫ ᱠᱚᱣᱟ᱾ ᱚᱱᱟ ᱛᱮᱜᱮ ᱵᱟᱝᱢᱟ ᱡᱟᱹᱥᱛᱤ ᱠᱷᱚᱱ ᱡᱟᱹᱥᱛᱤ ᱯᱟᱹᱴᱷᱩᱣᱟᱹ ᱜᱤᱫᱽᱨᱟᱹ ᱱᱤᱛ ᱠᱚ ᱚᱞᱚᱜ ᱠᱟᱱᱟ᱾ All Adivasi Student Association of Assam, ᱟᱥᱟ, ᱥᱟᱵᱠᱟᱴᱟ ᱟᱧᱪᱚᱞᱤᱠ ᱠᱚᱢᱤᱴᱤ ᱦᱚᱛᱮᱛᱮ ᱚᱠᱟ ᱫᱚ ᱢᱮᱴᱨᱤᱠ ᱯᱚᱨᱤᱠᱠᱷᱟ ᱠᱚ ᱯᱟᱥ ᱩᱰᱩᱠ ᱠᱟᱱ ᱠᱚ ᱥᱴᱩᱰᱮᱱᱴ ᱠᱚ ᱞᱟᱹᱜᱤᱫ ᱟᱥᱟ ᱥᱟᱵᱠᱟᱴᱟ ᱟᱧᱪᱚᱞᱤᱠ ᱠᱚᱢᱤᱴᱤ ᱯᱷᱮᱞᱤᱥᱤᱴᱮᱥᱚᱱ ᱯᱨᱳᱜᱨᱟᱢ ᱮ ᱵᱟᱹᱲᱛᱤ ᱠᱮᱫ᱾ ᱱᱚᱣᱟ ᱵᱤᱥᱮᱥ ᱠᱟᱛᱮ ᱱᱩᱠᱩ ᱟᱧᱪᱚᱞᱤᱠ ᱠᱚᱢᱤᱴᱤ ᱟᱞᱮ ᱰᱤᱥᱴᱨᱤᱠᱴ ᱠᱷᱚᱱᱟᱜ ᱟᱭᱢᱟ ᱥᱟᱨᱦᱟᱣ ᱞᱮ ᱮᱢᱟ ᱠᱚ ᱠᱟᱱᱟ᱾ ᱛᱚ ᱥᱟᱶ ᱥᱟᱶᱛᱮ ᱛᱮᱦᱮᱧ ᱚᱠᱟᱴᱟᱜ ᱯᱷᱮᱞᱤᱥᱤᱴᱮᱥᱚᱱ ᱯᱨᱳᱜᱨᱟᱢ ᱦᱩᱭᱮᱱ, ᱛᱚ ᱛᱮᱦᱮᱧ ᱥᱟᱵᱠᱟᱴᱟ ᱚᱧᱪᱚᱞ ᱨᱮᱢ ᱢᱮᱱ ᱞᱮᱠᱷᱟᱱ ᱡᱚᱛᱷᱮᱥᱴᱚ ᱢᱤᱫᱴᱮᱱ ᱯᱚᱨᱤᱵᱚᱨᱛᱚᱱ ᱨᱮᱭᱟᱜ ᱪᱤᱱᱦᱟᱹ ᱦᱤᱡᱩᱜ ᱠᱟᱱᱟ᱾ ᱡᱮᱦᱮᱛᱩ ᱪᱟᱞᱟᱣᱮᱱ ᱫᱤᱱ ᱠᱷᱚᱱ ᱱᱤᱛ ᱦᱟᱹᱵᱤᱡ ᱛᱮ ᱚᱠᱟᱴᱟᱜ ᱫᱚ ᱯᱟᱥᱤᱝ ᱨᱮᱭᱟᱜ ᱯᱟᱨᱥᱮᱱᱴᱮᱡᱽ ᱛᱷᱚᱲᱟ ᱠᱤᱪᱷᱩ ᱵᱟᱲᱦᱟᱣ ᱟᱠᱟᱱᱟ᱾ ᱛᱚ ᱛᱮᱦᱮᱧ 100% ᱵᱟᱝ ᱦᱩᱭ ᱠᱟᱱᱟ, ᱚᱱᱛᱚᱛᱚ ᱛᱮᱦᱮᱧ 50% ᱢᱤᱫᱴᱮᱱ ᱯᱟᱨᱥᱮᱱᱴᱮᱡᱽ ᱡᱮ ᱦᱮᱡ ᱠᱟᱱᱟ, ᱚᱱᱟ ᱢᱤᱫᱴᱮᱱ ᱚᱱᱩᱢᱟᱱ ᱫᱟᱲᱮᱭᱟᱜ ᱠᱟᱱᱟᱞᱮ ᱥᱮᱵᱚᱱ ᱚᱱᱩᱢᱟᱱ ᱫᱟᱲᱮᱭᱟᱜ ᱠᱟᱱᱟ᱾ ᱥᱟᱶ ᱥᱟᱶᱛᱮ ᱛᱮᱦᱮᱧ ᱚᱠᱟ ᱫᱚ HLC ᱨᱮᱱ 94 ᱠᱮᱱᱰᱤᱰᱮᱴ ᱠᱚ ᱯᱟᱥᱤᱝ ᱠᱮᱫ, ᱩᱱᱠᱩ ᱢᱩᱫᱽᱨᱮ ᱵᱟᱨᱭᱟ ᱯᱷᱟᱥᱴ ᱰᱤᱵᱷᱤᱡᱚᱱ ᱠᱤᱱ ᱛᱟᱦᱮᱸ ᱠᱟᱱᱟ, ᱟᱨ 32 ᱡᱚᱱ ᱥᱮᱠᱮᱱᱰ ᱰᱤᱵᱷᱤᱡᱚᱱ, ᱟᱨ ᱵᱟᱹᱠᱤ 60 ᱡᱚᱱ ᱛᱷᱟᱨᱰ ᱰᱤᱵᱷᱤᱡᱚᱱ᱾ ᱛᱚ ᱛᱮᱦᱮᱧ ᱜᱟᱨᱡᱮᱱ ᱠᱚ ᱥᱟᱶᱛᱮ ᱢᱤᱫᱴᱮᱱ ᱦᱤᱞᱢᱤᱞ ᱦᱩᱭᱱᱟ, ᱟᱨ ᱜᱟᱨᱡᱮᱱ ᱠᱚ ᱥᱟᱶᱛᱮ ᱥᱴᱩᱰᱮᱱᱴ, ᱛᱚ ᱥᱴᱩᱰᱮᱱᱴ ᱠᱚ ᱪᱮᱛᱟᱱ ᱨᱮ ᱛᱮᱦᱮᱧ ᱥᱴᱟᱰᱤ ᱠᱚ ᱪᱮᱛᱟᱱ ᱨᱮ ᱥᱮ ᱩᱱᱠᱩᱣᱟᱜ ᱠᱮᱨᱤᱭᱟᱨ ᱠᱟᱣᱩᱱᱥᱤᱞᱤᱝ ᱞᱮᱠᱟ ᱢᱤᱫᱴᱮᱱ ᱯᱨᱳᱜᱨᱟᱢ ᱦᱩᱭᱱᱟ᱾ ᱵᱤᱥᱮᱥ ᱠᱟᱭᱛᱮ ᱩᱱᱠᱩᱣᱟᱜ ᱫᱟᱨᱟᱭ ᱠᱟᱱ ᱡᱤᱵᱚᱱ ᱨᱮ, ᱩᱱᱠᱩᱣᱟᱜ ᱡᱤᱵᱚᱱ ᱨᱮ ᱛᱮᱦᱮᱧ ᱚᱞᱚᱜ ᱯᱟᱲᱦᱟᱣ ᱥᱮᱫ ᱞᱮᱠᱟᱛᱮ ᱚᱠᱟ ᱞᱮᱠᱟ ᱠᱚ ᱞᱟᱦᱟ ᱫᱟᱲᱮ ᱠᱚᱜᱼᱟ, ᱞᱟᱦᱟᱱᱛᱤ ᱫᱟᱲᱮ ᱠᱮᱭᱟ, ᱚᱱᱟ ᱠᱚ ᱪᱮᱛᱟᱱ ᱨᱮ ᱜᱟᱯᱟᱞᱢᱟᱨᱟᱣ ᱦᱩᱭᱱᱟ᱾ ᱟᱨ ᱵᱤᱥᱮᱥ ᱠᱟᱭᱛᱮ ᱛᱮᱦᱮᱧ ᱢᱮᱱᱞᱤ ᱱᱚᱣᱟ ᱜᱚᱴᱟᱭᱮᱱᱟ ᱡᱮ ᱛᱮᱦᱮᱧ ᱩᱱᱠᱩ ᱠᱚᱣᱟᱜ, ᱥᱴᱩᱰᱮᱱᱴ ᱠᱚᱣᱟᱜ ᱚᱠᱟᱴᱟᱜ ᱵᱷᱤᱡᱚᱱ ᱢᱤᱥᱚᱱ ᱢᱮᱱᱟᱜ, ᱩᱱᱠᱩ ᱡᱮᱢᱚᱱ ᱟᱠᱚᱣᱟᱜ ᱵᱷᱤᱡᱚᱱ ᱢᱤᱥᱚᱱ ᱠᱚ ᱫᱚᱦᱚᱭ ᱟᱨ ᱚᱱᱟ ᱵᱷᱤᱡᱚᱱ ᱢᱤᱥᱚᱱ ᱥᱟᱠᱥᱮᱥ ᱞᱟᱹᱜᱤᱫ ᱡᱟᱣᱜᱮ ᱯᱟᱹᱴᱷᱩᱣᱟᱹ ᱥᱟᱶᱛᱟ ᱫᱚ ᱩᱱᱠᱩ ᱠᱚ ᱜᱟᱭᱤᱰ ᱠᱚ ᱞᱟᱹᱜᱤᱫ ᱥᱮ ᱩᱱᱠᱩ ᱠᱚᱣᱟᱜ ᱧᱮᱞ ᱛᱚᱫᱟᱨᱚᱠ ᱞᱟᱹᱜᱤᱫ ᱡᱟᱣᱜᱮ ᱥᱚᱢᱚᱭᱮ ᱮᱢᱟ᱾ ᱥᱟᱶᱛᱮ ᱛᱮᱦᱮᱧ ᱚᱠᱚᱭ ᱠᱚ ᱥᱴᱩᱰᱮᱱᱴ ᱠᱚ, ᱪᱷᱟᱛᱨᱚ ᱪᱷᱟᱛᱨᱤ ᱠᱚᱠᱚ ᱯᱟᱥ ᱩᱰᱩᱠ ᱠᱟᱱ, ᱩᱱᱠᱩ ᱠᱚᱣᱟᱜ ᱠᱚᱞᱮᱡᱽ ᱚᱠᱟᱴᱟᱜ ᱮᱰᱢᱤᱥᱚᱱ ᱦᱩᱭᱩᱜ, ᱤᱱ ᱚᱠᱛᱮ ᱨᱮ ᱡᱩᱫᱤ ᱮᱴᱠᱮᱴᱚᱬᱮ ᱦᱩᱭ ᱞᱮᱱᱠᱷᱟᱱ, ᱤᱱᱨᱮ ᱦᱩᱫᱟᱹ ᱚᱠᱷᱚᱢ ᱟᱹᱫᱤᱵᱟᱹᱥᱤ ᱪᱷᱟᱛᱨᱚ ᱥᱟᱶᱛᱟ ᱥᱟᱯᱠᱟᱴᱟ ᱟᱧᱪᱚᱞᱤᱠ ᱠᱚᱢᱤᱴᱤ ᱨᱮᱱ ᱨᱟᱹᱥᱤᱭᱟᱹ ᱠᱚ, ᱩᱱᱠᱩ ᱠᱚᱠᱚ ᱜᱚᱯᱚᱲᱚ ᱠᱚᱣᱟ᱾ ᱚᱱᱟ ᱠᱚᱫᱚ ᱛᱮᱦᱮᱧ ᱟᱞᱮ ᱞᱮ ᱜᱚᱜ ᱠᱟᱛᱷᱟ ᱞᱮ ᱮᱢᱟ ᱠᱚᱣᱟ᱾ ᱥᱟᱶᱛᱮ ᱛᱮᱦᱮᱧ ᱜᱟᱨᱡᱮᱱ ᱠᱚ ᱴᱷᱮᱱ ᱡᱟᱣᱜᱮ ᱟᱞᱮᱭᱟᱜ ᱱᱮᱦᱚᱨ ᱛᱟᱦᱮᱱ ᱠᱟᱱᱟ, ᱡᱮᱢᱚᱱ ᱩᱱᱠᱩ ᱠᱚᱨᱮᱱ ᱜᱤᱫᱽᱨᱟᱹ ᱠᱚ ᱯᱟᱥ ᱩᱰᱩᱠ ᱠᱟᱱ, ᱩᱱᱠᱩ ᱯᱟᱥ ᱩᱰᱩᱠ ᱠᱟᱱ ᱜᱤᱫᱽᱨᱟᱹ ᱠᱚᱣᱟᱜ ᱢᱚᱱ ᱠᱚ ᱡᱮᱢᱚᱱ ᱵᱟᱠᱚ ᱫᱩᱠ ᱦᱚᱪᱚᱭ ᱛᱟᱠᱚ, ᱩᱱᱠᱩ ᱮᱱᱠᱟᱨᱮᱡᱽ ᱠᱚ ᱮᱢᱟ ᱠᱚ, ᱩᱱᱠᱩᱣᱟᱜ ᱢᱚᱱᱳᱵᱚᱞ ᱥᱚᱠᱛᱤ ᱠᱚ ᱮᱢᱟ ᱠᱚ, ᱡᱟᱛᱮ ᱫᱟᱨᱟᱭ ᱠᱟᱱ ᱫᱤᱱ ᱨᱮ ᱩᱱᱠᱩ ᱠᱚ ᱜᱤᱫᱽᱨᱟᱹ ᱡᱮᱢᱚᱱ ᱟᱵᱚᱣᱟᱜ ᱥᱚᱢᱟᱡᱽ ᱟᱨ ᱟᱵᱚᱣᱟᱜ ᱡᱟᱹᱛ ᱞᱟᱦᱟᱱᱛᱤ ᱞᱟᱹᱜᱤᱫ ᱢᱤᱫᱴᱮᱱ ᱛᱤᱸᱜᱩ ᱫᱟᱨᱟᱢ ᱞᱟᱹᱜᱤᱫ ᱢᱤᱫᱴᱮᱱ ᱩᱯᱚᱡᱩᱠᱛᱚ ᱜᱤᱫᱽᱨᱟᱹ, ᱩᱯᱚᱡᱩᱠᱛᱚ ᱢᱤᱫᱴᱮᱱ ᱢᱟᱱᱚᱵ ᱥᱚᱢᱯᱚᱫ ᱠᱚ ᱵᱮᱱᱟᱣ ᱫᱟᱲᱮᱭᱟᱜ, ᱱᱚᱣᱟ ᱠᱚ ᱟᱥ ᱡᱚᱝᱚᱜ ᱟᱞᱮ ᱦᱩᱫᱟᱹ ᱚᱠᱷᱚᱢ ᱟᱹᱫᱤᱵᱟᱹᱥᱤ ᱪᱷᱟᱛᱨᱚ ᱥᱟᱶᱛᱟ ᱢᱮᱱᱟᱜ ᱛᱟᱞᱮᱭᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱯᱨᱳᱜᱨᱟᱢ ᱛᱟᱞᱟᱨᱮ ᱯᱟᱹᱴᱷᱩᱣᱟᱹ ᱜᱤᱫᱽᱨᱟᱹ ᱥᱤᱨᱯᱟᱹ ᱠᱚ ᱧᱟᱢ ᱠᱮᱫ ᱠᱷᱟᱱ ᱥᱮ ᱥᱟᱨᱦᱟᱣ ᱠᱚ ᱧᱟᱢ ᱠᱮᱫ ᱠᱷᱟᱱ, ᱩᱱᱠᱩ ᱫᱚ ᱟᱨᱦᱚᱸ ᱫᱤᱞ ᱫᱟᱲᱮ ᱵᱟᱹᱲᱛᱤᱭᱮᱱ ᱛᱟᱠᱚᱣᱟ᱾ ᱡᱟᱦᱟᱸᱭ ᱠᱚ ᱯᱟᱹᱴᱷᱩᱣᱟᱹ ᱜᱤᱫᱽᱨᱟᱹᱣᱟᱜ ᱢᱚᱱ ᱟᱹᱰᱤ ᱠᱷᱟᱴᱚ ᱛᱟᱦᱮᱸ ᱠᱟᱱᱟ, ᱠᱚᱢ ᱱᱟᱢᱵᱟᱨ ᱛᱮᱠᱚ ᱯᱟᱥ ᱟᱠᱟᱱᱟ, ᱢᱮᱱᱠᱷᱟᱱ ᱚᱱᱟ ᱯᱨᱳᱜᱨᱟᱢ ᱨᱮᱭᱟᱜ ᱵᱷᱟᱥᱚᱱ ᱟᱸᱡᱚᱢ ᱠᱟᱛᱮᱫ ᱜᱮ ᱥᱟᱱᱟᱢ ᱯᱟᱹᱴᱷᱩᱣᱟᱹ ᱜᱤᱫᱽᱨᱟᱹ ᱱᱤᱛ ᱟᱨᱦᱚᱸ ᱢᱚᱱᱮ ᱫᱟᱲᱮ ᱛᱮ ᱡᱟᱹᱥᱛᱤ ᱠᱷᱚᱱ ᱡᱟᱹᱥᱛᱤ ᱯᱟᱲᱦᱟᱣ ᱨᱮᱭᱟᱜ ᱠᱚ ᱨᱤᱠᱟᱹᱭᱮᱫ ᱠᱟᱱᱟ᱾ ᱡᱟᱦᱟᱸᱭ ᱠᱚ ᱩᱱᱠᱩ ᱯᱟᱹᱴᱷᱩᱣᱟᱹ ᱜᱤᱫᱽᱨᱟᱹ ᱠᱚᱨᱮᱱ ᱜᱟᱨᱡᱮᱱ ᱠᱟᱱᱟ ᱠᱚ, ᱩᱱᱠᱩ ᱦᱚᱸᱠᱚ ᱞᱟᱹᱭ ᱵᱩᱡᱷᱟᱹᱣᱟᱫ ᱠᱚᱣᱟ ᱡᱮ ᱢᱤᱫᱴᱟᱝ ᱯᱟᱹᱴᱷᱩᱣᱟᱹ ᱜᱤᱫᱽᱨᱟᱹ ᱡᱩᱫᱤ ᱵᱷᱟᱜᱮ ᱴᱷᱤᱠᱮ ᱯᱟᱲᱦᱟᱣ ᱞᱮᱱᱠᱷᱟᱱ ᱩᱱᱤᱭᱟᱜ ᱦᱟᱯᱮᱱ ᱫᱤᱱ ᱨᱮ ᱪᱮᱫ ᱦᱩᱭ ᱫᱟᱲᱮᱭᱟᱜᱼᱟ ᱥᱮ ᱪᱮᱫ ᱠᱚᱭ ᱠᱚᱨᱟᱣ ᱫᱟᱲᱮᱭᱟᱜᱼᱟ, ᱥᱟᱱᱟᱢ ᱠᱟᱛᱷᱟ ᱜᱮ ᱵᱷᱟᱜᱮ ᱴᱷᱤᱠ ᱠᱚ ᱵᱩᱡᱷᱟᱹᱣᱟᱫ ᱠᱚᱣᱟ᱾ ᱯᱟᱹᱴᱷᱩᱣᱟᱹ ᱜᱤᱫᱽᱨᱟᱹ ᱥᱟᱨᱦᱟᱣ ᱪᱟᱞ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ BTC 3 ᱱᱚᱝ ᱥᱨᱤᱨᱟᱢᱯᱩᱨ ᱠᱚᱢᱤᱴᱤ ᱨᱮᱱ MCLA ᱥᱚᱡᱚᱞ ᱠᱩᱢᱟᱨ ᱥᱤᱝᱦᱟ, ᱟᱥᱟ ᱠᱳᱠᱨᱟᱡᱷᱟᱨ ᱰᱤᱥᱴᱨᱤᱠᱴ ᱠᱚᱢᱤᱴᱤ ᱨᱮᱱ ᱯᱨᱮᱥᱤᱰᱮᱱᱴ ᱥᱚᱢ ᱥᱚᱨᱮᱱ ᱥᱟᱶᱛᱮ ᱟᱹᱰᱤ ᱜᱟᱱ ᱢᱟᱹᱱᱟᱱ ᱦᱚᱲ ᱠᱚ᱾ ᱠᱳᱠᱨᱟᱡᱷᱟᱨ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱮᱧ ᱢᱩᱪᱟᱹᱫ ᱠᱮᱜᱼᱟ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.